আমাদের দলের চিহ্ন হিসেবে আমরা রাখবো। আবার এক বছর পরে আমরা মিলিত হব। আয়োজকদেরকে আমি বাংলাদেশের ᱦᱚᱞᱟ ᱜᱮ ᱢᱩᱪᱟᱹᱫ ᱮᱱᱟ 45 ᱟᱱᱟᱜ ᱠᱳᱞᱠᱟᱛᱟ ᱵᱳᱭ ᱢᱮᱞᱟ᱾ ᱱᱮᱥᱟᱜ ᱵᱳᱭ ᱢᱮᱞᱟ ᱫᱚ ᱟᱹᱰᱤ ᱡᱟᱸᱠ ᱡᱚᱢᱚᱠ ᱥᱟᱞᱟᱜ ᱜᱮ ᱦᱩᱭ ᱯᱟᱨᱚᱢᱮᱱᱟ᱾ ᱠᱳᱵᱷᱤᱰ ᱟᱣᱦᱟᱞ ᱠᱷᱟᱹᱛᱤᱨᱟᱜ ᱵᱟᱨ ᱥᱮᱨᱢᱟ ᱵᱳᱭ ᱢᱮᱞᱟ ᱛᱷᱩᱠᱟᱹᱢ ᱛᱟᱦᱮᱸ ᱠᱟᱱᱟ᱾ ᱱᱮᱥ ᱫᱚ ᱯᱩᱛᱷᱤ ᱠᱤᱨᱤᱧ ᱟᱹᱠᱷᱨᱤᱧ ᱦᱚᱸ ᱟᱹᱰᱤ ᱱᱟᱯᱟᱭ ᱦᱩᱭ ᱠᱟᱱᱟ᱾ ᱛᱚᱵᱮ ᱟᱨ ᱢᱤᱫᱴᱟᱝ ᱠᱷᱚᱵᱚᱨ ᱫᱚ ᱱᱚᱣᱟ, ᱵᱳᱭ ᱢᱮᱞᱟ ᱨᱮ ᱧᱮᱞ ᱮᱱᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱨᱮᱱ ᱥᱚᱦᱮᱫ ᱠᱚᱣᱟᱜ ᱫᱟᱯᱚᱴ᱾ ᱥᱳᱥᱟᱞ ᱢᱤᱰᱤᱭᱟ ᱨᱮ ᱥᱟᱱᱟᱢ ᱠᱚᱜᱮ ᱵᱚᱱ ᱵᱟᱲᱟᱭᱟ, ᱟᱹᱫᱤᱵᱟᱹᱥᱤ ᱥᱚᱢᱟᱡᱽ ᱚ ᱥᱚᱝᱥᱠᱨᱤᱛᱤ ᱧᱩᱛᱩᱢᱟᱱ ᱢᱤᱫᱴᱟᱝ ᱯᱩᱛᱷᱤ ᱧᱩᱛᱩᱢ ᱛᱮ ᱯᱟᱹᱦᱤᱞ ᱠᱷᱚᱱᱟᱜ ᱦᱩᱞᱥᱟᱹᱭ ᱨᱮᱠᱚ ᱛᱟᱦᱮᱸ ᱠᱟᱱᱟ ᱯᱟᱹᱴᱷᱩᱣᱟᱹ ᱜᱟᱶᱛᱟ ᱨᱮᱱ ᱥᱚᱦᱮᱫ ᱠᱚ᱾ ᱚᱱᱟ ᱯᱩᱛᱷᱤ ᱥᱩᱫᱷᱟᱹᱨ ᱠᱟᱛᱮ ᱯᱟᱨᱥᱟᱞ ᱨᱮᱭᱟᱜ ᱫᱟᱹᱵᱤ ᱦᱚᱸᱠᱚ ᱫᱚᱦᱚ ᱞᱮᱫᱟ᱾ ᱢᱮᱱᱠᱷᱟᱱ ᱚᱱᱟ ᱯᱩᱛᱷᱤ ᱵᱤᱱ ᱥᱩᱫᱷᱟᱹᱨ ᱛᱮᱜᱮ ᱵᱳᱭ ᱢᱮᱞᱟ ᱨᱮᱭᱟᱜ ᱟᱭᱢᱟ ᱥᱴᱚᱞ ᱨᱮᱜᱮ ᱟᱹᱠᱷᱨᱤᱧᱚᱜ ᱠᱟᱱᱟ᱾ ᱱᱚᱣᱟ ᱠᱟᱛᱷᱟ ᱟᱸᱡᱚᱢ ᱧᱟᱢ ᱠᱟᱛᱮ ᱛᱷᱤᱨ ᱵᱟᱠᱚ ᱛᱟᱦᱮᱸ ᱫᱟᱲᱮ ᱠᱟᱫᱟ ᱜᱟᱶᱛᱟ ᱨᱮᱱ ᱥᱚᱦᱮᱫ ᱠᱚ᱾ ᱦᱚᱞᱟ ᱫᱚ ᱵᱮᱱᱟᱨ ᱯᱷᱮᱥᱴᱩᱱ ᱟᱛᱮᱫ ᱢᱤᱪᱷᱤᱞ ᱛᱟᱞᱟᱛᱮ ᱵᱳᱭ ᱢᱮᱞᱟ ᱴᱟᱺᱰᱤ ᱨᱮᱜᱮ ᱨᱮᱜᱮᱲ ᱡᱷᱮᱜᱮᱲ ᱠᱟᱛᱮ ᱩᱱᱤ ᱯᱟᱵᱽᱞᱤᱥᱟᱨ ᱚᱱᱟ ᱯᱩᱛᱷᱤ ᱟᱹᱠᱷᱨᱤᱧ ᱠᱚ ᱵᱚᱱᱫᱚ ᱦᱚᱪᱚ ᱠᱮᱫᱮᱭᱟ᱾ ᱯᱟᱵᱽᱞᱤᱥᱟᱨ ᱦᱚᱸ ᱰᱤᱥᱤ ᱴᱷᱮᱱ ᱢᱩᱪ ᱞᱮᱠᱟ ᱚᱞ ᱦᱩᱭᱮᱱ ᱛᱟᱭᱟ, ᱵᱟᱝ ᱥᱩᱫᱷᱟᱹᱨ ᱠᱟᱛᱮ ᱚᱱᱟ ᱯᱩᱛᱷᱤ ᱵᱟᱝ ᱮ ᱟᱹᱠᱷᱨᱤᱧᱟ᱾ ᱪᱚᱞᱚ ᱮᱱᱠᱷᱟᱱ ᱵᱳᱭ ᱢᱮᱞᱟ ᱴᱟᱺᱰᱤ ᱨᱮ ᱥᱮᱴᱮᱨ ᱞᱮᱱ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱨᱮᱱ ᱥᱚᱦᱮᱫ ᱠᱚᱣᱟᱜ ᱠᱟᱛᱷᱟ ᱵᱚᱱ ᱟᱸᱡᱚᱢ ᱞᱮᱜᱮ᱾ একটা বলছে যে সংশোধন হবে, এপ্রিলে ছাড়বে, আবার সেটা new edition, new edition revised হবে, পরিমার্জিত হবে। না, না, উনি আমার এরকম কিছু বলেননি। যে বইগুলো অলরেডি পাবলিশ হয়েছে সেগুলো তুলবে, তুলে সেগুলোকে এরকম কিছু কথা হয়নি। বলেছে পরিমার্জিত করে আরো অ্যাড করে বের করবে। অ্যাড করে মানে আরো নতুন নতুন আর্টিকেল দিচ্ছে। না, তাহলে যে আর্টিকেলগুলো অলরেডি বেরিয়ে গেছে সেগুলো কি হবে? সে নিশ্চয়ই বাদ দেবে, সেটাতে কথা হবে। সেটা বাদ না দিয়ে বিক্রি হচ্ছে কেন মার্কেটে? এটাই তো প্রশ্ন আমাদের। সেটা বাদ না দিয়ে বিক্রি হচ্ছে না, বিক্রি হচ্ছে কেন? তার জন্য তো বিভিন্ন জেলায় প্রতিবাদ হচ্ছে, সবাই জানে। হচ্ছে, সবাই জানে, অবগত। তাহলে সেই বিতর্কিত বই আপনারা কি করে বিক্রি করছেন? আমাদের দাবি আপনি তো এরকম বললেন, সেই বলাতে আমরা তো আপনার করেছি ওনাকে। উনি বলছেন ওনার সাথে মিটমাট কথা বলা হয়ে গেছে। এবার আপনি তো প্রথম আমাকে ফোন করলেন। না, না, আপনাকে আমরা পাবো কি করে? মেল আইডি তো আছে, বইয়ের মধ্যে মেল আইডি। মেল আইডি কোথা থেকে পাবো? বইয়ের মধ্যে নেই? না, না, বই কি পেয়েছি আমরা? সেটা বই কি পেয়েছি আমরা? বই মেল আইডি পাবো আমরা? যার ফোন জানি তাকে বলেছি। সে বলেছে পরিমার্জন, পরিমার্জিত করে বইটাকে আমরা সংশোধন করব। হ্যাঁ, বইটা আমরা ইয়ে পেয়েছি। কতগুলো স্ক্রিনশট? স্ক্রিনশট আমরা ᱦᱟᱱᱟ ᱟᱲᱮ, ᱦᱟᱱᱟ ᱟᱲᱮ বই তো পাননি তো। বই বই না পেয়ে বইটা পান, আপনারা রেকটিফাই করুন। না, না, বই পেয়েছে, বই পেয়েছে। বই পাওয়া যাচ্ছে। বোঝার চেষ্টা করুন। বইতে যা লেখা আছে না, ওই পেয়েছে, তাতে আপনারা বই রেকটিফাই করে আমাদের মেল আইডি দিন। রেকটিফাই করা আছে, এভরিথিং। আমাদের তো পাঠান তাহলে, আমরা মেল আইডি দিয়েছি। লেখিকা আপনাকে কিছু বলেননি, লেখিকা? না, কিচ্ছু বলেনি। এডিটর আপনাকে না, না, কিচ্ছু বলেনি। কিচ্ছু যোগাযোগ করেনি। শুধু আমি যোগাযোগ করেছি, আমি এটাকে সংশোধন করব। আর এই যে আচ্ছা, বইটা ক কপি বেরিয়েছে? খুব অল্প, 50, 60, 70-80টা হবে। 70-80টা। আচ্ছা, ক কপি বিক্রি হয়েছে? মানে ক কপি বাজারে চলে গেছে? বাজারে 30-40টা বেশি হবে। 30-40। ওনারা 50টা নিয়েছে। হ্যাঁ। সেই। তাহলে 30টা বলছেন, 50টা বেরিয়েছে, 50টায় তো শেষ হয়ে গেল। 50টা ওরা নিয়ে গেছে, ওদের হ্যাঁ, বলছেন 50টা বেরিয়েছে, 50টায় চলে গেছে। আমি 50টা বলেছি? 80-90-র মধ্যে 50টা ওরা নিয়ে গেছে। ᱠᱟᱹᱴᱤᱡ ᱪᱮᱛᱟᱱ ᱥᱮᱱ ᱨᱟᱠᱟᱵ ᱯᱮ, ᱪᱮᱛᱟᱱ ᱥᱮᱱ᱾ ᱠᱟᱹᱴᱤᱡ ᱪᱮᱛᱟᱱ ᱥᱮᱱ, ᱱᱚᱛᱮ, ᱱᱚᱝᱠᱟ ᱠᱟᱛᱮ, ᱱᱚᱝᱠᱟ ᱠᱟᱛᱮ, ᱱᱚᱝᱠᱟ ᱠᱟᱛᱮ, ᱱᱚᱛᱮ, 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 ᱱᱚᱛᱮ᱾ আমার কাছে এখন অতটা নেই। তাহলে আপনাদের প্রতিবাদ হওয়ার পরে আর বই রিপ্রিন্ট করা হয়নি। এই তো বিক্রি হচ্ছে তো। বইগুলো বেরিয়েছে। বিক্রি হচ্ছে তো এখানে। কি বলছেন বিক্রি হয়? না, সেরকম কিছু বলেনি। না, না, বই যেগুলো আপনারা মেইলে জানান, আপনারা শুনুন। আপনি অবগত ছিলেন প্রতিবাদ হচ্ছে? আপনারা মেইলে জানান, রেকটিফাই না, না, আপনি অবগত ছিলেন তো প্রতিবাদ হচ্ছে। আপনি তো বললেন। করুন বা প্রতিবাদ। আপনি বললেন তো। উনি এবার বিতর্ক হচ্ছে। না, না, আপনি বললেন। না, আপনারা লিখিত আমাকে করুন। আপনি অবগত ছিলেন? না, লিখিত দিন, রেকটিফাই করুন, আমরা রেকটিফাই করব। Yes or no, আপনি অবগত ছিলেন? ওরম বাবু, আপনি অবগত ছিলেন? এইরকম আর বলেননি, তো কি করবেন? বলুন। আপনি অবগত ছিলেন? আরে মহা মুশকিল। আপনি বইটার সম্পর্কে আপনার। আজ আমরা কলকাতা বইমেলাতে আছি। আদিবাসী সমাজ ও সংস্কৃতি নামক যে বিতর্কিত বইটি বেরিয়েছে গত ডিসেম্বরে, সেই বইটির প্রতিবাদে আমরা আজকে বইমেলাতে সমবেত হয়েছি। ভারত ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ আদিবাসী সমাজ ও সংস্কৃতি বইটার তীব্র বিরোধিতা করছে। আর এই বইটি এখানে অবাধে বিক্রি হচ্ছে। এডিটর বলেছিলেন যে এই বইটি বিক্রি বন্ধ হয়ে গেছে, কিন্তু আমরা দেখি গত পরশুদিন এই বইটি কলেজ স্ট্রিটে বইমেলাতে পাওয়া যাচ্ছে। এমনকি কলেজ স্ট্রিটেও কিছু, কলকাতার যে কলেজ স্ট্রিট বইপাড়াতেও তিনখানা স্টলে এই বই পাওয়া যাচ্ছে। তো আমরা আজকে এর বিরোধিতা, প্রতিবাদ বিতর্কিত বইটিকে প্রতিবাদ করতে গিয়ে আমাদের প্রতিবাদের সময় এখানে এভিনিউয়াল যে প্রেস আছে, সেই প্রেসের মালিককে পেয়েছিলাম এবং তাকেও এর তীব্র প্রতিবাদ জানানো হয়েছে এবং তার সঙ্গে সঙ্গে একটা লিখিত অভিযোগপত্র এখানে বিধাননগরের ডিসির কাছে জানানো হয়েছে, বিধাননগর উত্তর ডিসির কাছে জানানো হয়েছে। আর ইমানুয়েল প্রেসের যে ছিলেন, ওনাকেও, অঞ্জন সাহা, ওনাকেও একটা লিখিত, পুলিশের কাছে লিখিত অভিযোগ দিয়েছে। আর উনি প্রতিজ্ঞা করেছেন যে এই বইটি আর বিক্রি করবেন না, সমস্ত বই তুলে নেবেন। সঙ্গে সঙ্গে বিক্রি বন্ধ হবে যতক্ষণ না এই বইটি সংযোজন হচ্ছে, পরিমার্জিত হচ্ছে। তো আমাদেরও দাবি, এই বইটি বিক্রি বন্ধ করতে হবে। এছাড়াও শাবানা রহমান নামের যে লেখিকা আদিবাসী সমাজ সংস্কৃতি বইটিতে উনি আর্টিকেল লিখেছেন, ওনার যে আর্টিকেলটাও আমরা মানতে পারছি না। আদিবাসী সম্পর্কে, সাঁওতাল সম্পর্কে তীব্র আপত্তিকরজনক, তীব্র মিথ্যা তথ্য পরিবেশন করেছেন, সেটাও আমরা ধিক্কার জানাচ্ছি এই বইমেলা থেকে। এবং সম্পাদকগণকেও আমরা তীব্র ধিক্কার জানাচ্ছি, যাতে এই বই ব্যান্ড হয়, তারও ব্যবস্থা করতে হবে এবং সমস্ত যে বইগুলো বিক্রি হয়েছে তা তুলতে হবে এবং বই বিক্রি টোটালি বন্ধ করতে হবে। যে আমরা তাই এখান থেকে সকলের উদ্দেশ্যে দাবি জানাচ্ছি এবং এর লড়াই ᱟᱪᱪᱷᱟ, ᱛᱮᱦᱮᱧ ᱱᱚᱣᱟ ᱵᱚᱱ ᱧᱮᱞ ᱧᱟᱢᱮᱫᱼᱟ, ᱱᱚᱣᱟ ᱫᱚ ᱦᱩᱭᱩᱜ ᱠᱟᱱᱟ 45 International Calcutta Book Fair᱾ ᱛᱚ ᱱᱚᱰᱮ ᱟᱵᱚ ᱥᱟᱱᱛᱟᱲ ᱵᱚᱭᱦᱟ ᱠᱚ ᱠᱚᱛᱚᱠ ᱜᱩᱞᱟᱹ ᱥᱮᱴᱮᱨ ᱠᱟᱱ ᱛᱟᱵᱚᱱᱟ ᱠᱚ, ᱡᱟᱦᱟᱸᱭ ᱫᱚ ᱢᱤᱫᱴᱮᱱ ᱯᱩᱛᱷᱤ ᱵᱟᱠᱷᱨᱟ ᱛᱮ ᱠᱟᱹᱴᱤᱡ ᱢᱟᱱᱮ ᱟᱵᱚ ᱥᱟᱱᱛᱟᱲ ᱥᱚᱢᱟᱡᱽ ᱨᱮ ᱡᱟᱦᱟᱸ ᱢᱤᱫᱴᱮᱱ ᱵᱤᱛᱚᱨᱠᱚ ᱥᱨᱤᱥᱴᱤ ᱞᱮᱱᱟ, ᱚᱱᱟ ᱵᱳᱭ ᱱᱚᱰᱮ ᱢᱤᱫᱴᱮᱱ ᱥᱴᱚᱞ ᱠᱷᱚᱱ ᱟᱹᱠᱷᱨᱤᱧᱚᱜ ᱠᱟᱱ ᱛᱟᱦᱮᱱᱟ᱾ ᱟᱫᱚ ᱚᱱᱟ ᱵᱟᱠᱷᱨᱟ ᱜᱮ ᱟᱵᱚᱨᱮᱱ ᱜᱟᱹᱠᱷᱩᱲᱟᱱ ᱡᱩᱵᱚᱠ, ᱢᱟᱱᱮ ᱤᱭᱚᱝ ᱡᱮᱱᱟᱨᱮᱥᱚᱱ ᱨᱮᱱ ᱠᱚᱲᱟ ᱠᱚ ᱱᱚᱰᱮ ᱥᱮᱴᱮᱨ ᱢᱮᱱᱟᱜ ᱠᱚ ᱛᱟᱵᱚᱱᱟ, ᱡᱟᱦᱟᱸᱭ ᱚᱱᱟ ᱵᱟᱠᱷᱨᱟ ᱛᱮᱠᱚ ᱵᱤᱨᱳᱫᱷᱤ ᱠᱚ ᱞᱟᱹᱲᱦᱟᱹᱭᱮᱫ ᱛᱟᱵᱚᱱᱟ᱾ ᱟᱫᱚ ᱩᱱᱠᱩ ᱥᱟᱛᱮ ᱜᱮ ᱠᱟᱹᱴᱤᱡ ᱵᱚᱱ ᱠᱩᱠᱞᱤ ᱨᱚᱯᱚᱲ ᱞᱮᱱ ᱜᱮ, ᱪᱮᱫ ᱵᱟᱠᱷᱨᱟ ᱛᱮ ᱵᱟᱝᱢᱟ ᱱᱚᱣᱟ ᱟᱱᱫᱳᱞᱚᱱ ᱥᱮ ᱱᱚᱣᱟ ᱵᱤᱨᱳᱫᱷ ᱨᱮ ᱞᱟᱹᱲᱦᱟᱹᱭ᱾ ᱟᱪᱪᱷᱟ ᱜᱚᱢᱠᱮ, ᱟᱹᱵᱤᱱᱟᱜ ᱧᱩᱛᱩᱢ ᱫᱚ? ᱤᱧ ᱫᱚ ᱥᱚᱭᱞᱮᱱ ᱵᱮᱥᱨᱟ᱾ ᱟᱪᱪᱷᱟ, ᱥᱚᱭᱞᱮᱱ ᱵᱮᱥᱨᱟ᱾ ᱟᱪᱪᱷᱟ ᱜᱚᱢᱠᱮ, ᱟᱵᱚ ᱱᱚᱜᱼᱚᱭ ᱧᱮᱞ ᱦᱩᱭᱱᱟ, ᱟᱵᱚ ᱡᱟᱦᱟᱸ 531 ᱱᱟᱢᱵᱟᱨ ᱥᱴᱚᱞ ᱨᱮ ᱢᱤᱫᱴᱮᱱ ᱱᱚᱣᱟ ᱵᱳᱭ ᱡᱟᱦᱟᱸ ᱥᱟᱢᱟᱝ ᱨᱮ ᱧᱮᱞᱚᱜ ᱠᱟᱱ ᱫᱚ, ᱚᱱᱟ ᱵᱳᱭ ᱵᱟᱠᱷᱨᱟ ᱛᱮ ᱟᱵᱚ ᱱᱚᱰᱮ ᱠᱟᱹᱴᱤᱡ ᱰᱮᱯᱩᱴᱮᱥᱚᱱ ᱵᱚᱱ ᱮᱢ ᱠᱮᱫᱟ ᱚᱱᱟ ᱥᱴᱚᱞ ᱨᱮ ᱟᱨᱠᱤ᱾ ᱟᱪᱪᱷᱟ, ᱚᱱᱟ ᱫᱚ ᱪᱮᱫ ᱵᱟᱠᱷᱨᱟ, ᱱᱚᱣᱟ ᱵᱳᱭ ᱨᱮᱫᱚ ᱪᱮᱫ ᱢᱮᱱᱟᱜ ᱛᱮ ᱚᱱᱠᱟᱱᱟᱜ ᱟᱨᱠᱤ, ᱚᱱᱟ ᱵᱟᱠᱷᱨᱟ ᱛᱮ ᱰᱮᱯᱩᱴᱮᱥᱚᱱ ᱮᱢ ᱦᱩᱭᱩᱜ ᱠᱟᱱᱟ ᱟᱨᱠᱤ? ᱟᱪᱪᱷᱟ, ᱱᱚᱣᱟ ᱵᱳᱭ ᱫᱚ ᱥᱳᱥᱟᱞ ᱢᱤᱰᱤᱭᱟ ᱨᱮ ᱟᱹᱰᱤ ᱦᱚᱲ ᱵᱚᱱ ᱧᱮᱞ ᱟᱠᱟᱫ ᱜᱮᱭᱟ, ᱛᱚᱵᱩ ᱱᱚᱰᱮ ᱞᱟᱹᱭ ᱛᱚᱨᱟ ᱫᱚᱨᱠᱟᱨ ᱢᱮᱱᱟᱜᱼᱟ, ᱞᱟᱹᱠᱛᱤ ᱢᱮᱱᱟᱜᱼᱟ᱾ ᱟᱹᱫᱤᱵᱟᱹᱥᱤ ᱥᱚᱢᱟᱡᱽ ᱳ ᱥᱚᱝᱥᱠᱨᱤᱛᱤ ᱧᱩᱛᱩᱢ ᱛᱮ ᱢᱤᱫᱴᱮᱱ ᱵᱳᱭ ᱪᱟᱞᱟᱣᱮᱱ ᱰᱤᱥᱮᱢᱵᱚᱨ ᱪᱟᱸᱫᱳ ᱨᱮ ᱚᱰᱚᱝ ᱟᱠᱟᱱᱟ᱾ ᱛᱚ, ᱱᱚᱣᱟ ᱵᱳᱭ ᱵᱷᱤᱛᱨᱤ ᱨᱮᱫᱚ ᱟᱹᱰᱤ ᱚᱱᱦᱮᱲᱟ ᱥᱟᱱᱛᱟᱲ ᱪᱮᱛᱟᱱ, ᱥᱟᱱᱛᱟᱲ ᱡᱟᱹᱛ ᱪᱮᱛᱟᱱ, ᱟᱹᱫᱤᱵᱟᱹᱥᱤ ᱪᱮᱛᱟᱱ ᱟᱹᱰᱤ ᱚᱱᱦᱮᱲᱟ ᱠᱟᱛᱷᱟ ᱠᱚ, ᱟᱹᱰᱤ ᱮᱲᱮ ᱠᱟᱛᱷᱟ ᱠᱚ ᱱᱚᱣᱟ ᱵᱳᱭ ᱛᱮᱭ ᱵᱚᱦᱚᱱᱮᱜᱼᱟ᱾ ᱚᱱᱟ ᱮᱲᱮ ᱠᱟᱛᱷᱟ ᱵᱳᱭ ᱵᱚᱦᱚᱱ ᱞᱮᱫᱟᱭ ᱟᱨ ᱠᱩᱲᱤ ᱜᱤᱫᱽᱨᱟᱹ ᱠᱚ ᱪᱮᱛᱟᱱ ᱟᱹᱰᱤ ᱱᱤᱨᱜᱷᱤᱱ ᱠᱟᱛᱷᱟ ᱠᱚ ᱚᱱᱟ ᱵᱳᱭ ᱨᱮ, ᱯᱚᱛᱚᱵ ᱨᱮ ᱚᱞ ᱢᱮᱱᱟᱜᱼᱟ᱾ ᱛᱚ, ᱚᱱᱟ ᱦᱚᱛᱮᱡ ᱛᱮ ᱟᱞᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱠᱷᱚᱵᱚᱨ ᱞᱮ ᱧᱟᱢ ᱠᱮᱫᱟ ᱡᱮ 531 ᱱᱚᱢᱵᱚᱨ ᱥᱴᱚᱞ ᱨᱮ ᱱᱚᱣᱟ ᱯᱚᱛᱚᱵ ᱟᱹᱠᱷᱨᱤᱧᱚᱜ ᱠᱟᱱᱟ᱾ ᱟᱫᱚ ᱱᱩᱱᱟᱹᱜ ᱵᱟᱹᱲᱤᱡ ᱵᱳᱭ, ᱱᱚᱣᱟ ᱟᱞᱮ ᱵᱟᱞᱮ ᱵᱟᱛᱟᱣ ᱫᱟᱲᱮᱭᱟᱜ ᱠᱟᱱᱟ᱾ ᱠᱟᱨᱚᱱ ᱱᱚᱣᱟ ᱵᱳᱭ ᱡᱩᱫᱤ ᱛᱟᱦᱮᱱᱟ, ᱛᱟᱦᱚᱞᱮ ᱟᱵᱚ ᱛᱟᱭᱚᱢ ᱫᱟᱨᱟᱢ ᱟᱹᱰᱤ ᱡᱟᱦᱟᱸᱭ ᱠᱚ ᱚᱞᱚᱜ ᱯᱟᱲᱦᱟᱜ ᱛᱟᱵᱚᱱᱟ, ᱥᱮ ᱢᱤᱫᱴᱮᱱ ᱫᱚᱞᱤᱞ ᱞᱮᱠᱟᱛᱮ ᱱᱚᱣᱟ ᱵᱳᱭ ᱫᱚ ᱛᱟᱦᱮᱱᱟ, ᱛᱟᱭᱚᱢ ᱫᱟᱨᱟᱢ ᱨᱮ ᱯᱟᱹᱴᱷᱩᱣᱟᱹ ᱠᱚᱠᱚ ᱵᱟᱹᱲᱤᱡ ᱚᱨᱥᱚᱝ ᱮ ᱛᱮᱭᱟᱨᱟ ᱥᱟᱶᱛᱟ ᱪᱮᱛᱟᱱ, ᱡᱟᱹᱛ ᱪᱮᱛᱟᱱ᱾ ᱛᱚ, ᱚᱱᱟ ᱞᱮᱠᱟᱛᱮ ᱱᱚᱣᱟ ᱨᱮᱱᱟᱜ ᱠᱚᱰᱨᱟ ᱯᱨᱚᱛᱤᱵᱟᱫ ᱞᱟᱦᱟ ᱠᱷᱚᱱ ᱞᱮ ᱮᱢ ᱟᱠᱟᱫᱼᱟ᱾ ᱛᱚ, ᱛᱮᱦᱮᱧ ᱦᱚᱸ ᱵᱟᱲᱟᱭ ᱧᱟᱢ ᱠᱮᱜᱼᱟ ᱞᱮ, ᱥᱚᱸᱜᱮ ᱥᱚᱸᱜᱮ ᱛᱮ ᱟᱞᱮ ᱞᱮ ᱦᱮᱡ ᱟᱠᱟᱱᱟ ᱟᱨ ᱦᱮᱡ ᱠᱟᱛᱮᱫ ᱚᱸᱰᱮ ᱟᱞᱮ ᱯᱨᱚᱛᱤᱵᱟᱫ ᱞᱮ ᱡᱟᱱᱟᱣ ᱟᱠᱟᱫᱼᱟ᱾ ᱮᱵᱷᱟᱱᱩᱭᱮᱞ ᱯᱨᱮᱥ ᱠᱷᱚᱱ ᱡᱟᱦᱟᱸ ᱱᱚᱣᱟ ᱚᱰᱚᱠᱚᱜ ᱠᱟᱱ ᱛᱟᱦᱮᱸᱱ, ᱩᱱᱤ ᱯᱨᱮᱥ ᱨᱮᱱ ᱢᱤᱫᱴᱮᱱ ᱢᱟᱹᱞᱤᱠ ᱞᱮ ᱧᱟᱢ ᱞᱮᱫᱮᱭᱟ, ᱩᱱᱤ ᱥᱟᱞᱟᱜ ᱦᱚᱸ ᱟᱞᱮ ᱞᱮ ᱜᱟᱞᱢᱟᱨᱟᱣ ᱟᱠᱟᱫᱟ᱾ ᱟᱪᱪᱷᱟ, ᱛᱟᱦᱚᱞᱮ ᱩᱱᱤ ᱢᱟᱹᱞᱤᱠ ᱛᱟᱦᱚᱞᱮ ᱱᱚᱰᱮ ᱥᱮᱴᱮᱨ ᱞᱮᱱᱟ, ᱦᱮᱸ ᱵᱟᱝ? ᱟᱫᱚ ᱩᱱᱤ ᱛᱟᱦᱚᱞᱮ ᱪᱮᱫ ᱮ ᱞᱟᱹᱭ ᱠᱮᱫᱟ ᱱᱚᱣᱟ ᱵᱟᱠᱷᱨᱟ ᱛᱮ, ᱯᱷᱟᱭᱱᱮᱞ ᱟᱡ ᱪᱮᱫ ᱮ ᱞᱟᱹᱭ ᱠᱮᱫ ᱛᱟᱵᱚᱱᱟ? ᱦᱮᱸ, ᱩᱱᱤ ᱫᱚᱭ ᱢᱮᱱ ᱮᱫᱟ ᱡᱮ ᱤᱧ ᱱᱤᱛ ᱦᱟᱹᱵᱤᱡ ᱛᱮ ᱚᱠᱚᱭ ᱦᱚᱸ ᱪᱮᱫ ᱦᱚᱸ ᱵᱟᱠᱚ ᱢᱮᱱ ᱟᱠᱟᱫᱤᱧᱟ, ᱚᱱᱟ ᱦᱚᱛᱮᱡ ᱛᱮ ᱵᱳᱭᱤᱧ ᱟᱹᱠᱷᱨᱤᱧᱮᱫ ᱜᱮᱭᱟ᱾ ᱚᱛᱷᱚᱪᱚ ᱱᱚᱣᱟ ᱦᱚᱸᱭ ᱢᱮᱱ ᱮᱫᱟ ᱡᱮ ᱦᱮᱸ, ᱵᱤᱛᱚᱨᱠᱤᱛᱚ ᱵᱳᱭ ᱠᱟᱱᱟ, ᱱᱚᱣᱟ ᱤᱧᱤᱧ ᱟᱸᱡᱚᱢ ᱟᱠᱟᱫᱟ᱾ ᱟᱞᱮ ᱠᱤᱱᱛᱩ ᱮᱰᱤᱴᱚᱨ ᱞᱮ ᱢᱮᱱ ᱟᱠᱟᱫᱮᱭᱟ, ᱢᱮᱱ ᱟᱠᱟᱫ ᱠᱚᱣᱟᱞᱮ ᱮᱰᱤᱴᱚᱨ ᱠᱚ, ᱡᱮ ᱱᱚᱣᱟ ᱵᱳᱭ ᱫᱚ ᱟᱯᱮ ᱯᱩᱨᱟᱹᱴᱟ ᱥᱚᱝᱥᱳᱫᱷᱚᱱ ᱯᱮ, ᱡᱟᱦᱟᱸ ᱛᱤᱱᱟᱹᱜ ᱵᱷᱩᱞ ᱦᱩᱲᱟᱹᱜ ᱠᱚ ᱢᱮᱱᱟᱜᱼᱟ ᱟᱯᱮ ᱥᱩᱫᱷᱨᱟᱹᱣ ᱠᱟᱛᱮ ᱱᱚᱣᱟ ᱵᱳᱭ ᱟᱯᱮ ᱵᱟᱡᱟᱨ ᱨᱮ ᱟᱹᱜᱩᱭ ᱯᱮ᱾ ᱛᱚ, ᱚᱱᱟ ᱞᱮᱠᱟᱛᱮ ᱟᱞᱮ ᱦᱚᱸ ᱠᱟᱛᱷᱟ ᱠᱚ ᱮᱢᱟᱫ ᱞᱮ ᱛᱟᱦᱮᱸᱫ, ᱱᱚᱣᱟ ᱥᱩᱫᱷᱨᱟᱹᱣ ᱠᱟᱛᱮ ᱱᱚᱣᱟ ᱵᱳᱭ ᱵᱟᱡᱟᱨ ᱨᱮᱠᱚ ᱟᱹᱜᱩᱭᱟ᱾ ᱢᱮᱱᱠᱷᱟᱱ ᱫᱩᱠ ᱨᱮᱱᱟᱜ ᱠᱟᱛᱷᱟ ᱫᱚ ᱱᱚᱣᱟ, ᱥᱩᱫᱷᱟᱹᱨ ᱫᱚ ᱵᱟᱝ, ᱥᱩᱫᱷᱟᱹᱨ ᱵᱟᱝ ᱠᱟᱛᱮᱫ ᱜᱮ ᱱᱚᱣᱟ ᱵᱳᱭ ᱫᱚ ᱱᱤᱛᱚᱜ ᱵᱟᱝᱢᱟ ᱟᱸᱡᱚᱢᱚᱜ ᱠᱟᱱᱟ ᱠᱚᱞᱮᱡᱽ ᱥᱴᱨᱤᱴ ᱨᱮᱱᱟᱜ ᱯᱮᱭᱟ ᱥᱴᱚᱞ ᱨᱮ ᱟᱨ ᱱᱚᱰᱮ 531 ᱢᱮᱥᱟ ᱟᱭᱢᱟ ᱥᱴᱚᱞ ᱨᱮ ᱱᱚᱣᱟ ᱵᱳᱭ ᱛᱮᱦᱮᱧ ᱟᱹᱠᱷᱨᱤᱧ ᱮᱱᱟ ᱵᱳᱭ ᱢᱮᱞᱟ ᱨᱮ᱾ ᱛᱚ ᱫᱩᱠ ᱨᱮᱱᱟᱜ ᱠᱟᱛᱷᱟ ᱡᱮ ᱯᱟᱵᱽᱞᱤᱥᱟᱨ ᱦᱚᱸ ᱥᱟᱱᱛᱟᱲ ᱠᱟᱱ ᱜᱮᱭᱟ ᱠᱚ, ᱛᱚ ᱱᱩᱱᱟᱹᱜ ᱮᱲᱮ ᱠᱟᱛᱷᱟ ᱪᱟᱜ ᱠᱚ ᱞᱟᱹᱭᱮᱫᱟ, ᱵᱳᱭ ᱟᱹᱠᱷᱨᱤᱧᱚᱜ ᱠᱟᱱᱟ, ᱵᱟᱹᱲᱤᱡ ᱢᱮᱥᱮᱡᱽ ᱮ ᱵᱚᱦᱚᱱ ᱮᱫᱟ᱾ ᱛᱚ ᱩᱱᱠᱩ ᱪᱮᱫᱟᱜ ᱱᱚᱣᱟ ᱟᱠᱚ ᱟᱺᱜᱤᱵᱷᱟᱨ ᱦᱟᱛᱟᱣ ᱠᱟᱛᱮ ᱱᱚᱣᱟ ᱵᱟᱹᱲᱤᱡ ᱢᱮᱥᱮᱡᱽ ᱵᱚᱦᱚᱱ ᱨᱮᱱᱟᱜ ᱠᱚ ᱪᱮᱥᱴᱟᱭᱮᱫᱟ? ᱛᱚ ᱱᱚᱣᱟ ᱦᱚᱛᱮᱡ ᱛᱮ ᱟᱞᱮ ᱞᱮ ᱦᱩᱸᱥᱤᱭᱟᱨ ᱮᱫᱟ ᱡᱮ ᱟᱯᱮ ᱯᱟᱵᱽᱞᱤᱥᱟᱨ ᱠᱚ ᱪᱮᱸᱜᱷᱟᱜ ᱯᱮ, ᱵᱟᱯᱮ ᱵᱟᱰᱟᱭ ᱠᱷᱟᱱ ᱮᱰᱤᱴᱟᱨ ᱠᱚ ᱪᱮᱸᱜᱷᱟᱜ ᱯᱮ, ᱟᱯᱮ ᱥᱟᱶᱛᱟ ᱥᱚᱢᱯᱚᱨᱠᱮ ᱵᱩᱡᱽ ᱯᱮ᱾ ᱚᱱᱦᱮᱲᱟ ᱯᱚᱛᱚᱵ ᱠᱚᱫᱚ ᱥᱮ ᱚᱞ ᱠᱚᱫᱚ, ᱟᱨᱴᱤᱠᱮᱞ ᱠᱚᱫᱚ ᱪᱮᱫᱟᱜ ᱯᱮ ᱩᱪᱷᱟᱹᱱ ᱮᱫᱟ? ᱚᱱᱟ ᱠᱤᱱᱛᱩ ᱟᱯᱮ ᱢᱤᱫ ᱫᱤᱱ ᱦᱤᱞᱳᱜ ᱡᱚᱵᱟᱵ ᱫᱤᱵᱤ ᱮᱢ ᱦᱩᱭᱩᱜ ᱛᱟᱯᱮᱭᱟ᱾ ᱱᱤᱛᱚᱜ ᱦᱚᱸ ᱟᱯᱮ ᱪᱮᱸᱜᱷᱟᱜ ᱯᱮ, ᱡᱩᱫᱤ ᱵᱟᱯᱮ ᱪᱮᱸᱜᱷᱟᱜᱼᱟ, ᱟᱞᱮ ᱠᱤᱱᱛᱩ ᱱᱚᱣᱟ ᱪᱮᱛᱟᱱ ᱞᱟᱹᱲᱦᱟᱹᱭ ᱞᱮ ᱮᱦᱚᱵᱟ ᱟᱨ ᱟᱯᱮ ᱪᱮᱛᱟᱱ ᱞᱤᱜᱟᱞ ᱥᱴᱮᱯ ᱞᱮ ᱦᱟᱛᱟᱣᱟ, ᱡᱟᱦᱟᱸ ᱫᱚ ᱟᱯᱮᱭᱟᱜ ᱠᱟᱹᱢᱤ ᱦᱚᱨᱟ ᱨᱮ ᱵᱟᱫᱷᱟᱭ ᱛᱮᱭᱟᱨ ᱢᱟ, ᱚᱱᱟ ᱟᱞᱮ ᱞᱮ ᱨᱤᱠᱟᱹᱭᱟ, ᱡᱩᱫᱤ ᱟᱯᱮ ᱵᱟᱯᱮ ᱥᱩᱫᱷᱟᱹᱨᱟ ᱱᱤᱛ ᱦᱟᱹᱵᱤᱡ ᱛᱮᱦᱚᱸ᱾ ᱟᱪᱪᱷᱟ, ᱚᱱᱟᱜᱮ ᱜᱚᱢᱠᱮ, ᱛᱮᱦᱮᱧ ᱫᱚ ᱟᱵᱚ ᱱᱚᱣᱟ 45ᱛᱚᱢᱚ ᱠᱳᱞᱠᱟᱛᱟ ᱵᱩᱠ ᱯᱷᱮᱭᱟᱨ ᱨᱮᱭᱟᱜ ᱛᱮᱦᱮᱧ ᱫᱚ ᱢᱩᱪᱟᱹᱫ ᱫᱤᱱ ᱠᱟᱱᱟ᱾ ᱛᱟᱦᱚᱞᱮ ᱱᱚᱰᱮ ᱡᱚᱠᱷᱚᱱ ᱱᱚᱣᱟ ᱠᱚ ᱵᱳᱭ ᱟᱹᱠᱷᱨᱤᱧ, ᱢᱟᱱᱮ ᱮᱦᱚᱵ ᱠᱷᱚᱱ ᱜᱮ ᱟᱹᱠᱷᱨᱤᱧᱚᱜ ᱠᱟᱱᱟ, ᱛᱟᱦᱚᱞᱮ ᱠᱤ ᱟᱵᱚ ᱱᱚᱣᱟ ᱨᱮ ᱞᱟᱦᱟ ᱨᱮ ᱡᱩᱫᱤ ᱵᱮᱵᱚᱥᱛᱷᱟ ᱵᱚᱱ ᱦᱟᱛᱟᱣ ᱠᱮᱭᱟ, ᱛᱟᱦᱚᱞᱮ ᱢᱚᱱᱮ ᱦᱚᱭ ᱵᱷᱟᱜᱮ ᱦᱩᱭ ᱠᱚᱜᱼᱟ, ᱠᱤᱱᱛᱩ ᱚᱠᱚᱨ ᱛᱟᱦᱚᱞᱮ ᱵᱟᱵᱚᱱ ᱦᱮᱡ ᱫᱟᱲᱮᱭᱟᱫᱟ, ᱦᱮᱡ ᱞᱮᱱᱠᱷᱟᱱ ᱵᱷᱟᱜᱮ ᱠᱚᱜᱼᱟ ᱥᱮ ᱵᱟᱝ? ᱥᱮ ᱦᱮᱸ, ᱱᱚᱣᱟ ᱫᱚ ᱱᱚᱝᱠᱟᱜ ᱠᱟᱱᱟ, ᱞᱟᱦᱟ ᱫᱚ ᱵᱟᱝ, ᱟᱥᱚᱞᱮ ᱞᱟᱦᱟ ᱠᱷᱚᱱ ᱜᱮ ᱯᱟᱹᱴᱷᱩᱣᱟᱹ ᱜᱟᱶᱛᱟ ᱥᱮ ᱠᱤᱪᱷᱩ ᱱᱚᱣᱟ ᱪᱮᱛᱟᱱ ᱨᱮ ᱡᱟᱦᱟᱸᱭ ᱠᱚᱠᱚ ᱵᱟᱲᱟᱭ ᱟᱠᱟᱫᱼᱟ, ᱩᱱᱠᱩ ᱠᱚ ᱥᱴᱮᱯ ᱠᱚ ᱦᱟᱛᱟᱣ ᱮᱫᱟ, ᱦᱟᱛᱟᱣ ᱫᱚ ᱟᱞᱮ ᱦᱚᱸᱞᱮ ᱦᱟᱛᱟᱣ ᱮᱫᱟ, ᱠᱤᱱᱛᱩ ᱛᱟᱭᱚᱢ ᱛᱮᱞᱮ ᱵᱟᱲᱟᱭ ᱧᱟᱢ ᱠᱮᱜᱼᱟ ᱡᱮ ᱦᱚᱞᱟ ᱜᱮᱞᱮ ᱵᱟᱲᱟᱭ ᱧᱟᱢ ᱠᱮᱜᱼᱟ ᱡᱮ ᱱᱚᱰᱮ ᱵᱳᱭ ᱟᱹᱠᱷᱨᱤᱧᱚᱜ ᱠᱟᱱᱟ, ᱚᱱᱟᱛᱮ ᱛᱮᱦᱮᱧ ᱞᱮ ᱦᱮᱡ ᱟᱠᱟᱱᱟ᱾ ᱟᱨ ᱛᱮᱦᱮᱧ ᱵᱟᱝ, ᱛᱮᱦᱮᱧ ᱢᱟᱱᱮ ᱵᱟᱰᱟᱭ ᱠᱟᱜᱼᱟ ᱞᱮ ᱦᱚᱞᱟ, ᱠᱤᱱᱛᱩ ᱛᱮᱦᱮᱧ ᱟᱞᱮ ᱞᱮ ᱧᱟᱢ ᱠᱮᱫᱟ ᱡᱮ ᱠᱷᱚᱵᱚᱨ ᱛᱮᱦᱮᱧ ᱦᱚᱸ ᱟᱹᱠᱷᱨᱤᱧᱚᱜ ᱠᱟᱱᱟ᱾ ᱚᱱᱟ ᱦᱚᱛᱮᱡ ᱛᱮ ᱟᱞᱮ ᱛᱮᱦᱮᱧ ᱞᱮ ᱦᱮᱡ ᱮᱱᱟ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱟᱵᱚᱨᱮᱱ ᱮᱰᱤᱴᱚᱨ, ᱥᱟᱱᱛᱟᱲ ᱮᱰᱤᱴᱚᱨ ᱜᱮᱠᱚ ᱢᱮᱱ ᱠᱟᱜᱼᱟ ᱡᱮ ᱱᱚᱣᱟ ᱵᱳᱭ ᱫᱚ ᱟᱹᱠᱷᱨᱤᱧ ᱞᱮ ᱵᱚᱱᱫᱚᱭᱮᱫᱟ, ᱵᱟᱞᱮ ᱟᱹᱠᱷᱨᱤᱧᱟ, ᱥᱚᱝᱥᱳᱫᱷᱚᱱ ᱠᱟᱛᱮ ᱞᱮ ᱟᱹᱠᱷᱨᱤᱧᱟ᱾ ᱚᱱᱟᱛᱮ ᱟᱞᱮ ᱫᱚ ᱠᱟᱹᱴᱤᱡ ᱛᱟᱺᱜᱤ ᱛᱟᱲᱟᱜ ᱨᱮᱞᱮ ᱛᱟᱦᱮᱸ ᱠᱟᱱᱟ᱾ ᱠᱤᱱᱛᱩ ᱱᱩᱱᱟᱹᱜ ᱮᱲᱮ ᱠᱟᱛᱷᱟ ᱠᱚ ᱢᱮᱱ ᱠᱟᱫᱟ, ᱥᱚᱝᱥᱳᱫᱷᱚᱱ ᱠᱚ ᱢᱮᱱ ᱠᱮᱫᱟ, ᱚᱛᱷᱚᱪᱚ ᱵᱳᱭ ᱠᱚ ᱟᱹᱠᱷᱨᱤᱧᱟ᱾ ᱱᱚᱣᱟ ᱫᱚ ᱩᱱᱠᱩᱣᱟᱜ ᱜᱮᱛᱚ ᱫᱟᱭᱤᱛᱛᱚ ᱛᱟᱦᱮᱸ ᱠᱟᱱᱟ, ᱯᱨᱮᱥ ᱢᱮᱱ ᱠᱟᱛᱮ, ᱯᱨᱮᱥ ᱵᱟᱞᱟ ᱢᱮᱱ ᱠᱟᱛᱮ ᱡᱮ ᱟᱞᱮ ᱥᱚᱝᱥᱳᱫᱷᱚᱱ ᱠᱟᱛᱮ ᱱᱚᱣᱟ ᱵᱳᱭ ᱫᱚ ᱢᱟᱨᱠᱮᱴ ᱨᱮ ᱟᱹᱠᱷᱨᱤᱧ ᱫᱚᱨᱠᱟᱨ, ᱠᱤᱱᱛᱩ ᱱᱚᱣᱟ ᱪᱮᱫᱟᱜ ᱵᱟᱠᱚ ᱱᱚᱣᱟ ᱥᱚᱝᱥᱳᱫᱷᱚᱱ ᱟᱠᱟᱫᱟ? ᱟᱪᱪᱷᱟ, ᱦᱮᱸ, ᱟᱨ ᱛᱟᱦᱚᱞᱮ ᱜᱚᱢᱠᱮ, ᱦᱮᱸ, ᱡᱟᱦᱟᱸ ᱦᱮᱸ, ᱟᱫᱚ ᱟᱪᱪᱷᱟ, ᱛᱮᱦᱮᱧ ᱛᱟᱦᱚᱞᱮ ᱱᱩᱠᱩ ᱜᱚᱢᱠᱮ ᱠᱚ ᱟᱵᱚ ᱡᱟᱦᱟᱸᱭ ᱠᱚ ᱦᱮᱡ ᱞᱮᱱ ᱛᱟᱵᱚᱱᱟ, ᱟᱵᱚ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱯᱟᱦᱴᱟ ᱠᱷᱚᱱ, ᱩᱱᱠᱩ ᱟᱵᱚ ᱱᱚᱣᱟ ᱡᱟᱦᱟᱸ ᱥᱴᱚᱞ ᱨᱮ ᱟᱹᱠᱷᱨᱤᱧᱚᱜ ᱠᱟᱱ ᱛᱟᱦᱮᱱᱟ ᱵᱳᱭ, ᱚᱸᱰᱮ ᱠᱷᱚᱱ ᱪᱟᱞᱟᱣ ᱡᱚᱠᱷᱚᱱ ᱰᱮᱯᱩᱴᱮᱥᱚᱱ ᱠᱚ ᱮᱢᱟ, ᱟᱵᱚ ᱱᱚᱸᱰᱮ ᱠᱷᱚᱱ ᱡᱟᱦᱟᱸᱭ ᱯᱨᱚᱥᱟᱥᱚᱱᱤᱠ ᱵᱤᱵᱷᱟᱜᱽ ᱨᱮᱱ ᱦᱚᱲ ᱠᱚ ᱢᱮᱱᱟᱜ ᱠᱚᱣᱟ, ᱩᱱᱠᱩ ᱤᱫᱤ ᱠᱟᱛᱮ ᱠᱚ ᱪᱟᱞᱟᱣ ᱞᱮᱱᱟ ᱱᱚᱣᱟ ᱜᱤᱞᱰ ᱚᱯᱷᱤᱥ ᱛᱮ᱾ ᱜᱤᱞᱰ ᱚᱯᱷᱤᱥ ᱨᱮ ᱡᱟᱦᱟᱸᱭ ᱠᱚ ᱠᱚᱨᱢᱚᱠᱚᱨᱛᱟ ᱢᱮᱱᱟᱜ ᱠᱚᱣᱟ, ᱩᱱᱠᱩ ᱥᱟᱛᱮ ᱠᱚ ᱧᱟᱯᱟᱢ ᱠᱟᱱ ᱛᱟᱵᱚᱱᱟ᱾ ᱟᱫᱚ ᱚᱸᱰᱮ ᱜᱮ ᱠᱟᱹᱴᱤᱡ ᱵᱚᱱ ᱱᱩᱠᱩ ᱴᱷᱮᱱ, ᱜᱚᱢᱠᱮ ᱛᱟᱠᱚ ᱴᱷᱮᱱ ᱵᱚᱱ ᱟᱸᱡᱚᱢ ᱞᱮᱜᱮ ᱡᱮ ᱚᱸᱰᱮ ᱪᱟᱞᱟᱣ ᱠᱟᱛᱮ ᱟᱵᱚᱨᱮᱱ ᱱᱩᱠᱩ ᱜᱚᱢᱠᱮ ᱠᱚ ᱪᱮᱫ ᱠᱚᱠᱚ ᱢᱮᱛᱟᱜ ᱠᱚᱣᱟ, ᱪᱮᱫ ᱠᱚ ᱱᱤᱭᱟᱹ ᱵᱟᱠᱷᱨᱟ ᱛᱮ ᱥᱴᱮᱯ ᱠᱚ ᱦᱟᱛᱟᱣᱟ ᱥᱮ ᱪᱮᱫ ᱞᱮᱠᱟ, ᱚᱱᱟ ᱩᱱᱠᱩ ᱴᱷᱮᱱ ᱠᱟᱹᱴᱤᱡ ᱵᱚᱱ ᱟᱸᱡᱚᱢᱟ ᱟᱨᱠᱤ᱾ ᱦᱮᱸ, ᱛᱚ ᱟᱞᱮ ᱯᱳᱭᱞᱳ ᱱᱚᱰᱮ ᱦᱮᱡ ᱛᱚᱨᱟ ᱜᱮ ᱜᱤᱞᱰ ᱚᱯᱷᱤᱥ ᱴᱷᱮᱱ ᱞᱮ ᱪᱟᱞᱟᱣ ᱮᱱᱟ᱾ ᱜᱤᱞᱰ ᱚᱯᱷᱤᱥ ᱴᱷᱮᱱ ᱪᱟᱞᱟᱣ ᱠᱟᱛᱮ ᱱᱚᱣᱟ ᱞᱮ ᱮᱯᱞᱤᱠᱮᱥᱚᱱ ᱞᱮ ᱮᱢ ᱠᱮᱜᱼᱟ ᱡᱮ ᱟᱢᱟᱜ 531 ᱱᱚᱢᱵᱚᱨ ᱥᱴᱚᱞ ᱨᱮ ᱟᱞᱮ ᱡᱟᱦᱟᱸ ᱞᱮ ᱵᱟᱰᱟᱭᱟ, ᱚᱸᱰᱮ ᱠᱷᱚᱱ ᱢᱤᱫᱴᱮᱱ ᱵᱤᱛᱚᱨᱠᱤᱛᱚ ᱵᱳᱭ ᱯᱚᱛᱚᱵ ᱟᱹᱠᱷᱨᱤᱧᱚᱜ ᱠᱟᱱᱟ᱾ ᱛᱚ ᱱᱚᱣᱟ ᱟᱹᱠᱷᱨᱤᱧ ᱡᱩᱫᱤᱭᱳ ᱵᱳᱭ ᱢᱮᱞᱟ ᱢᱩᱪᱟᱹᱫ ᱟᱠᱟᱱ ᱨᱮᱦᱚᱸ, ᱟᱢ ᱠᱤᱱᱛᱩ ᱟᱹᱠᱷᱨᱤᱧ ᱱᱤᱛᱚᱜ ᱛᱷᱟᱠᱮᱫ ᱢᱮ, ᱚᱱᱟ ᱧᱩᱛᱩᱢ ᱛᱮ ᱢᱤᱫᱴᱮᱱ ᱱᱚᱣᱟ ᱮᱯᱞᱤᱠᱮᱥᱚᱱ ᱞᱮ ᱮᱢ ᱟᱠᱟᱫᱼᱟ᱾ ᱚᱸᱰᱮ ᱠᱷᱚᱱ ᱜᱮ ᱟᱞᱮ ᱥᱴᱚᱞ ᱞᱮ ᱦᱮᱡ ᱟᱠᱟᱱᱟ᱾ ᱥᱴᱚᱞ ᱨᱮ ᱦᱮᱡ ᱠᱟᱛᱮ ᱱᱚᱣᱟ ᱨᱮᱱᱟᱜ ᱠᱚᱲᱟ ᱯᱨᱚᱛᱤᱵᱟᱫ ᱟᱞᱮ ᱞᱮ ᱡᱟᱱᱟᱣᱮᱫ ᱛᱟᱦᱮᱸᱫ᱾ ᱩᱱ ᱥᱚᱢᱚᱭ ᱜᱮ ᱵᱟᱰᱟᱭ ᱛᱤᱭᱳᱜ ᱠᱮᱫᱟᱞᱮ ᱡᱮ ᱯᱟᱵᱽᱞᱤᱥᱟᱨ ᱱᱚᱰᱮᱭ ᱦᱮᱡ ᱟᱠᱟᱱᱟ᱾ ᱛᱚ ᱩᱱᱤ ᱦᱚᱸᱞᱮ ᱦᱚᱦᱚ ᱟᱫᱮᱭᱟ᱾ ᱩᱱᱤ ᱥᱟᱞᱟᱜ ᱦᱚᱸ ᱟᱹᱰᱤ ᱛᱚᱨᱠᱚ ᱵᱤᱛᱚᱨᱠᱚ ᱠᱚᱲᱟ ᱢᱤᱫᱴᱮᱱ ᱠᱷᱟᱹᱯᱟᱹᱨᱤ ᱦᱩᱭᱱᱟ, ᱮᱵᱚᱝ ᱩᱱᱤ ᱢᱮᱱᱫᱟ ᱡᱮ ᱤᱧ ᱫᱚ ᱮᱰᱤᱴᱚᱨ ᱪᱮᱫ ᱦᱚᱸ ᱵᱟᱭ ᱢᱮᱱ ᱠᱟᱫᱤᱧᱟ, ᱚᱱᱟᱛᱤᱧ ᱟᱹᱠᱷᱨᱤᱧ ᱮᱫᱟ᱾ ᱠᱤᱱᱛᱩ ᱫᱩᱠ ᱨᱮᱱᱟᱜ ᱠᱟᱛᱷᱟ, ᱩᱱᱤ ᱵᱟᱠᱚ ᱢᱮᱱ ᱠᱟᱫᱮᱭᱟ᱾ ᱛᱚᱵᱩ ᱟᱞᱮ ᱠᱤᱱᱛᱩ ᱩᱱᱤ ᱟᱹᱰᱤ ᱠᱚᱲᱟ ᱯᱨᱚᱛᱤᱵᱟᱫ ᱞᱮ ᱡᱟᱱᱟᱣ ᱟᱫᱮᱭᱟ᱾ ᱤᱱᱟᱹ ᱡᱟᱱᱟᱣ ᱥᱚᱢᱚᱭ ᱜᱮ ᱯᱩᱞᱤᱥ ᱠᱚ ᱦᱮᱡ ᱮᱱᱟ᱾ ᱛᱚ ᱯᱩᱞᱤᱥ ᱠᱚ ᱦᱮᱡ ᱮᱱ ᱠᱷᱟᱱ ᱫᱚ ᱟᱞᱮ ᱩᱱᱤ ᱦᱚᱲ ᱠᱚ, ᱩᱱᱤ ᱯᱟᱵᱽᱞᱤᱥᱟᱨ ᱚᱧᱡᱚᱱ ᱥᱟᱦᱟ, ᱩᱱᱤ ᱠᱚ ᱥᱟᱵ ᱠᱮᱫᱮᱭᱟ, ᱥᱟᱶᱛᱮ ᱟᱞᱮ ᱦᱚᱸ ᱥᱟᱵ ᱠᱟᱛᱮ ᱮᱠᱫᱚᱢ ᱠᱚ ᱤᱫᱤ ᱠᱮᱫᱮᱭᱟ ᱠᱳᱞᱠᱟᱛᱟ ᱯᱩᱞᱤᱥᱟᱜ ᱡᱟᱦᱟᱸ ᱚᱯᱷᱤᱥ ᱱᱚᱰᱮ ᱠᱚᱱᱴᱨᱳᱞ ᱨᱩᱢ ᱚᱸᱰᱮ᱾ ᱛᱚ ᱚᱸᱰᱮ ᱪᱟᱞᱟᱣ ᱠᱟᱛᱮ ᱩᱱᱤ ᱠᱚ ᱢᱮᱛᱟᱭ ᱠᱟᱱᱟ ᱡᱮ ᱟᱢ ᱞᱤᱠᱷᱤᱛᱚ ᱮᱢ ᱢᱮ ᱡᱮ ᱤᱧ ᱱᱚᱣᱟ ᱟᱫᱚ ᱛᱤᱥ ᱦᱚᱸ ᱟᱫᱚ ᱵᱳᱭ ᱵᱟᱹᱧ ᱟᱹᱠᱷᱨᱤᱧᱟ ᱡᱚᱛᱚ ᱫᱤᱱ ᱵᱟᱝ ᱥᱚᱝᱥᱳᱫᱷᱚᱱᱚᱜ ᱠᱟᱱᱟ᱾ ᱥᱟᱶᱛᱮ ᱟᱞᱮ ᱦᱚᱸᱠᱚ ᱢᱮᱛᱟᱜ ᱞᱮᱭᱟ ᱡᱮ ᱟᱯᱮ ᱦᱚᱸ ᱢᱤᱫᱴᱮᱱ ᱮᱯᱞᱤᱠᱮᱥᱚᱱ ᱮᱢ ᱯᱮ ᱟᱞᱮ ᱴᱷᱮᱱ, ᱟᱨ ᱮᱯᱞᱤᱠᱮᱥᱚᱱ ᱮᱢ ᱯᱮ᱾ ᱮᱢ ᱠᱟᱛᱮ ᱟᱞᱮ ᱞᱮ ᱮᱢ ᱠᱮᱫᱟ ᱡᱮ ᱱᱚᱣᱟ ᱵᱳᱭ ᱱᱚᱝᱠᱟ ᱟᱹᱠᱷᱨᱤᱧᱚᱜ ᱠᱟᱱᱟ, ᱱᱚᱣᱟ ᱵᱳᱭ ᱵᱤᱛᱚᱨᱠᱤᱛᱚ ᱵᱳᱭ ᱠᱟᱱᱟ, ᱡᱟᱛᱮ ᱟᱞᱚ ᱟᱹᱠᱷᱨᱤᱧᱚᱜ ᱢᱟ, ᱮᱵᱚᱝ ᱥᱟᱢᱯᱨᱚᱫᱟᱭᱤᱠ ᱠᱤᱪᱷᱩ ᱠᱟᱛᱷᱟ ᱠᱚ ᱚᱞ ᱢᱮᱱᱟᱜᱼᱟ, ᱚᱱᱦᱮᱲᱟ ᱠᱟᱛᱷᱟ ᱠᱚ ᱚᱞ ᱢᱮᱱᱟᱜᱼᱟ, ᱥᱟᱱᱛᱟᱲ ᱥᱟᱶᱛᱟ ᱱᱤᱨᱜᱷᱤᱱ ᱢᱮᱫ ᱛᱮ ᱧᱮᱞ ᱮᱫᱟ ᱱᱮᱜᱼᱮ ᱱᱤᱭᱟᱹ ᱡᱩᱜᱽ ᱨᱮ᱾ ᱱᱚᱣᱟ ᱫᱚ ᱟᱹᱰᱤ ᱟᱹᱰᱤ ᱠᱷᱟᱨᱟᱯ, ᱡᱟᱦᱟᱸ ᱫᱚ ᱯᱨᱚᱯᱷᱮᱥᱟᱨ ᱠᱚ ᱱᱚᱣᱟ ᱠᱚ ᱢᱮᱱ ᱮᱫᱟ, ᱱᱚᱣᱟ ᱫᱚ ᱩᱱᱠᱩᱣᱟᱜ ᱢᱚᱪᱟ ᱠᱷᱚᱱ ᱫᱚ ᱟᱞᱮ ᱥᱮ ᱥᱟᱫᱷᱟᱨᱚᱱ ᱦᱚᱲ ᱠᱚ ᱵᱟᱠᱚ ᱟᱥᱚᱜᱼᱟ ᱟᱨᱠᱤ᱾ ᱩᱱᱠᱩ ᱴᱷᱮᱱ ᱠᱷᱚᱱ ᱵᱷᱟᱹᱜᱤ ᱠᱟᱛᱷᱟ ᱠᱚ ᱟᱥᱚᱜᱼᱟ, ᱠᱤᱱᱛᱩ ᱥᱟᱱᱛᱟᱲ ᱱᱟᱥᱟᱣ ᱠᱟᱜ ᱨᱮᱱᱟᱜ ᱠᱟᱛᱷᱟ ᱫᱚ ᱵᱟᱠᱚ ᱟᱥᱚᱜᱼᱟ᱾ ᱛᱚ ᱚᱱᱟ ᱞᱮᱠᱟᱛᱮ ᱚᱸᱰᱮ ᱟᱞᱮ ᱞᱮ ᱮᱢ ᱦᱚᱴᱚ ᱠᱟᱫᱟ, ᱮᱵᱚᱝ ᱚᱸᱰᱮ ᱩᱱᱤ ᱡᱟᱦᱟᱸᱭ ᱛᱟᱦᱮᱸ ᱠᱟᱱᱟ ᱱᱚᱨᱛᱷ ᱰᱤᱥᱤ ᱵᱤᱫᱷᱟᱱ ᱱᱚᱜᱚᱨ, ᱩᱱᱤ ᱢᱮᱛᱟᱜ ᱞᱮᱭᱟ, "ᱴᱷᱤᱠ ᱜᱮᱭᱟ, ᱤᱧ ᱱᱚᱣᱟ ᱡᱚᱛᱚᱧ ᱵᱟᱰᱟᱭ ᱠᱮᱜᱼᱟ, ᱮᱵᱚᱝ ᱮᱯᱞᱤᱠᱮᱥᱚᱱ ᱮᱢ ᱯᱮ, ᱱᱤᱭᱟᱹ ᱛᱟᱭᱱᱚᱢ ᱡᱩᱫᱤ ᱟᱹᱠᱷᱨᱤᱧᱚᱜᱼᱟ, ᱟᱞᱮ ᱞᱤᱜᱟᱞ ᱥᱴᱮᱯ ᱞᱮ ᱦᱟᱛᱟᱣᱟ, ᱮᱵᱚᱝ ᱟᱯᱮ ᱦᱚᱸ ᱮᱯᱞᱤᱠᱮᱥᱚᱱ ᱮᱢ ᱯᱮ, ᱠᱷᱚᱵᱚᱨ ᱠᱚ ᱦᱟᱛᱟᱣ ᱯᱮ, ᱡᱩᱫᱤ ᱡᱟᱦᱟᱸ ᱨᱮ ᱠᱳᱱᱳ ᱠᱟᱨᱚᱱ ᱵᱚᱥᱚᱛᱚ ᱟᱯᱮ ᱡᱩᱫᱤ ᱯᱮ ᱧᱟᱢᱟ ᱱᱚᱣᱟ ᱵᱳᱭ, ᱛᱟᱦᱚᱞᱮ ᱠᱤᱱᱛᱩ ᱟᱞᱮ ᱱᱚᱣᱟ ᱠᱚᱰᱨᱟ ᱵᱮᱵᱚᱥᱛᱷᱟ ᱠᱚ ᱦᱟᱛᱟᱣᱟ" ᱢᱮᱱᱛᱮ ᱠᱚ ᱞᱟᱹᱭ ᱠᱮᱜᱼᱟ᱾ ᱟᱪᱪᱷᱟ, ᱴᱷᱤᱠ ᱜᱮᱭᱟ, ᱛᱟᱦᱚᱞᱮ ᱜᱚᱢᱠᱮ ᱡᱚᱦᱟᱨ ᱜᱮ᱾ ᱤᱧ ᱡᱟᱦᱟᱸ ᱛᱤᱱᱟᱹᱜ ᱤᱧ ᱵᱟᱲᱟᱭ ᱠᱟᱜᱼᱟ, ᱟᱹᱵᱤᱱ ᱫᱚ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱨᱮᱱ ᱯᱨᱮᱥᱤᱰᱮᱱᱴ ᱥᱮ? ᱟᱪᱪᱷᱟ, ᱴᱷᱤᱠ ᱜᱮᱭᱟ᱾ ᱛᱟᱦᱚᱞᱮ ᱜᱚᱢᱠᱮ, ᱟᱹᱵᱤᱱᱟᱜ ᱩᱯᱨᱩᱢ ᱫᱚ? ᱦᱮᱸ, ᱤᱧ ᱫᱚ ᱥᱚᱭᱞᱮᱱ ᱵᱮᱥᱨᱟ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱛᱟᱞᱢᱟ ᱠᱩᱢᱩᱴ ᱨᱮᱱ ᱯᱟᱨᱥᱮᱛ ᱠᱟᱹᱱᱟᱹᱧ ᱱᱤᱛ ᱫᱚ᱾ ᱟᱨ ᱚᱱᱟ ᱞᱮᱠᱟᱛᱮ ᱯᱟᱹᱴᱷᱩᱣᱟᱹ ᱠᱚᱣᱟᱜ ᱡᱟᱦᱟᱸ ᱟᱱᱟᱴ, ᱯᱟᱹᱴᱷᱩᱣᱟᱹ ᱠᱚᱣᱟᱜ ᱡᱟᱦᱟᱸ ᱟᱱᱟᱴ ᱥᱮ ᱠᱟᱹᱢᱤ ᱦᱚᱨᱟ ᱥᱟᱶ ᱥᱟᱶᱛᱮ ᱟᱵᱚᱣᱟᱜ ᱥᱟᱶᱛᱟ ᱨᱮᱱᱟᱜ ᱢᱤᱫ ᱵᱟᱨ ᱡᱟᱦᱟᱸ ᱠᱚ ᱡᱩᱫᱤ ᱯᱟᱹᱴᱷᱩᱣᱟᱹ ᱜᱟᱶᱛᱟᱭ ᱢᱚᱱᱮᱭᱟ ᱡᱮ ᱠᱤᱪᱷᱩ ᱠᱟᱹᱢᱤ ᱛᱚᱨᱟ ᱞᱟᱹᱠᱛᱤ ᱠᱟᱱᱟ ᱯᱟᱹᱴᱷᱩᱣᱟᱹ ᱠᱚᱣᱟᱜ ᱠᱟᱹᱢᱤ ᱥᱟᱶ ᱥᱟᱶᱛᱮ ᱡᱟᱹᱛ ᱥᱟᱶᱛᱟ ᱞᱟᱹᱜᱤᱫ, ᱛᱚ ᱚᱱᱟ ᱞᱮᱠᱟᱛᱮ ᱚᱱᱟ ᱡᱟᱹᱛ ᱥᱟᱶᱛᱟ ᱞᱟᱹᱜᱤᱫ ᱛᱮᱦᱚᱸ ᱟᱨ ᱵᱤᱵᱷᱤᱱᱱᱚ ᱥᱚᱢᱚᱭ ᱵᱤᱵᱷᱤᱱᱱᱚ ᱡᱟᱭᱜᱟ ᱨᱮᱞᱮ ᱢᱮᱢᱵᱟᱨ ᱠᱚ, ᱥᱚᱦᱮᱫ ᱠᱚ, ᱟᱞᱮ ᱞᱮ ᱫᱟᱹᱲ ᱥᱩᱨᱩᱜ ᱞᱮ ᱪᱮᱥᱴᱟᱭᱟ ᱡᱟᱦᱟᱸ ᱛᱤᱱᱟᱹᱜ ᱫᱟᱲᱮ ᱞᱮᱠᱟᱛᱮ᱾ ᱴᱷᱤᱠ ᱜᱮᱭᱟ᱾ ᱟᱪᱪᱷᱟ, ᱦᱮᱸ, ᱱᱤᱛᱚᱜ ᱟᱵᱚ ᱥᱟᱶᱛᱮ ᱟᱨᱦᱚᱸ ᱢᱮᱱᱟᱭᱟ ᱟᱵᱚ ᱱᱚᱣᱟ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱨᱮᱱ ᱜᱮ ᱥᱮᱠᱨᱮᱴᱟᱨᱤ᱾ ᱡᱚᱦᱟᱨ᱾ ᱤᱧ ᱫᱚ ᱱᱤᱯᱮᱱ ᱪᱚᱱᱫᱨᱚ ᱢᱟᱱᱰᱤ᱾ ᱤᱧ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱚᱪᱷᱤᱢ ᱵᱟᱝᱞᱟ ᱯᱚᱱᱚᱛ ᱠᱩᱢᱩᱴ ᱨᱤᱱᱤᱡ ᱯᱟᱨᱥᱮᱛ ᱠᱟᱹᱱᱟᱹᱧ᱾ ᱟᱨ ᱛᱮᱦᱮᱧ ᱫᱚ ᱱᱚᱣᱟ ᱡᱟᱦᱟᱸ ᱯᱚᱛᱚᱵ ᱟᱹᱫᱤᱵᱟᱹᱥᱤ ᱥᱚᱢᱟᱡᱽ ᱥᱚᱝᱥᱠᱨᱤᱛᱤ, ᱱᱚᱣᱟ ᱵᱤᱨᱩᱫᱽ ᱨᱮᱜᱮ ᱢᱤᱫᱴᱮᱱ ᱥᱴᱮᱯ ᱞᱮ ᱦᱟᱛᱟᱣ ᱨᱮᱱᱟᱜ ᱞᱟᱹᱜᱤᱫ ᱞᱮ ᱦᱮᱡ ᱞᱮᱱᱟ᱾ ᱥᱴᱚᱞ ᱨᱮᱞᱮ ᱯᱨᱚᱛᱤᱵᱟᱫ ᱟᱠᱟᱫᱟ᱾ ᱵᱤᱫᱷᱟᱱᱱᱚᱜᱚᱨ ᱠᱚᱢᱤᱥᱚᱱᱟᱨᱮᱴ DC ᱴᱷᱮᱱ ᱮᱯᱞᱤᱠᱮᱥᱚᱱ ᱞᱮ ᱠᱚᱨᱟᱣ ᱟᱠᱟᱫᱟ᱾ ᱮᱵᱚᱝ ᱩᱱᱤ ᱡᱟᱦᱟᱸᱭ ᱯᱟᱵᱽᱞᱤᱥᱟᱨᱥ, ᱩᱱᱤ ᱛᱟᱦᱮᱸ ᱠᱟᱱᱟᱭ, ᱚᱵᱳᱭᱫᱷᱚ ᱵᱷᱟᱵᱽᱛᱮ ᱵᱳᱭ ᱟᱹᱠᱷᱨᱤᱧᱮᱫ ᱛᱟᱦᱮᱸᱫ, ᱚᱧᱡᱚᱱ ᱥᱟᱦᱟ, ᱩᱱᱤ ᱦᱚᱸ ᱢᱚᱴᱟᱢᱩᱴᱤ ᱢᱤᱫᱴᱮᱱ, ᱩᱱᱤ ᱵᱤᱨᱩᱫᱽ ᱨᱮ ᱢᱤᱫᱴᱮᱱ ᱥᱴᱮᱯ ᱦᱟᱛᱟᱣ ᱜᱟᱱ ᱟᱠᱟᱱᱟ᱾ ᱥᱟᱶᱛᱮ ᱟᱞᱮ ᱠᱟᱹᱢᱤᱭᱟᱹ ᱠᱚ ᱢᱮᱱᱟᱜ ᱠᱚᱣᱟ᱾ ᱡᱚᱦᱟᱨ᱾ ᱴᱷᱤᱠ ᱜᱮᱭᱟ᱾ ᱟᱪᱪᱷᱟ, ᱢᱟᱢ, ᱟᱨ ᱢᱤᱫᱴᱮᱱ ᱵᱤᱥᱚᱭ ᱱᱚᱰᱮ ᱠᱳᱞᱠᱟᱛᱟ ᱟᱵᱚ ᱵᱳᱭ ᱢᱮᱞᱟ ᱨᱮ ᱧᱮᱞ ᱦᱩᱭᱱᱟ, ᱱᱚᱣᱟ 45ᱛᱚᱢᱚ ᱤᱱᱴᱟᱨᱱᱮᱥᱱᱟᱞ ᱠᱟᱞᱠᱟᱴᱟ ᱵᱩᱠ ᱯᱷᱮᱭᱟᱨ ᱨᱮ ᱢᱤᱫᱴᱮᱱ ᱵᱳᱭ ᱟᱹᱠᱷᱨᱤᱧᱚᱜ ᱠᱟᱱ ᱛᱟᱦᱮᱱᱟ᱾ ᱟᱵᱚ ᱱᱚᱰᱮ ᱵᱷᱟᱨᱚᱛ ᱡᱟᱠᱟᱛ ᱯᱟᱹᱴᱷᱩᱣᱟᱹ ᱜᱟᱶᱛᱟ ᱨᱮᱱ ᱥᱚᱦᱮᱫ ᱥᱟᱶᱛᱮ ᱟᱵᱚᱨᱮᱱ ᱠᱟᱹᱢᱤᱭᱟᱹ ᱠᱚᱠᱚ ᱥᱮᱴᱮᱨ ᱞᱮᱱᱟ, ᱡᱟᱦᱟᱸ ᱫᱚ ᱟᱵᱚ ᱞᱟᱹᱭᱫᱟ ᱱᱚᱣᱟ ᱟᱵᱚ ᱥᱟᱱᱛᱟᱲ ᱥᱚᱢᱟᱡᱽ ᱨᱮᱱ ᱢᱟᱱᱮ ᱜᱚᱜᱚ ᱛᱟᱠᱚ ᱛᱤᱨᱞᱟᱹ ᱠᱚ ᱪᱮᱛᱟᱱ ᱨᱮ ᱵᱟᱹᱲᱤᱡ ᱚᱞ ᱢᱮᱱᱟᱜᱼᱟ ᱥᱮ ᱪᱮᱫ ᱞᱮᱠᱟ? ᱟᱪᱪᱷᱟ, ᱱᱤᱭᱟᱹ ᱵᱟᱠᱷᱨᱟ ᱛᱮ ᱟᱹᱵᱤᱱᱟᱜ ᱪᱮᱫ ᱯᱨᱚᱛᱤᱠᱨᱤᱭᱟ? ᱤᱧ ᱡᱮᱴᱩᱠᱩ ᱠᱷᱚᱵᱚᱨᱤᱧ ᱧᱟᱢ ᱟᱠᱟᱫᱟ, ᱱᱤᱭᱟᱹ ᱫᱚ ᱟᱹᱰᱤ ᱵᱟᱹᱲᱤᱡ ᱥᱟᱸᱫᱮᱥ ᱮᱢ ᱦᱩᱭ ᱟᱠᱟᱱᱟ᱾ ᱪᱮᱫᱟᱜ ᱥᱮ ᱟᱵᱚ ᱥᱟᱱᱛᱟᱲ ᱵᱷᱤᱛᱨᱤ ᱨᱮ ᱠᱩᱲᱤ ᱜᱤᱫᱽᱨᱟᱹ ᱮᱛᱚ ᱢᱟᱹᱱ ᱠᱚ ᱮᱢᱟ ᱠᱚᱣᱟ, ᱮᱴᱟᱜ ᱚᱠᱟ ᱤᱭᱟᱹ ᱨᱮ ᱵᱟᱹᱱᱩᱜ ᱟᱱᱟ, ᱥᱚᱢᱟᱡᱽ ᱨᱮᱦᱚᱸ ᱵᱟᱹᱱᱩᱜ ᱟᱱᱟ, ᱦᱮᱸ? ᱡᱮᱢᱚᱱ ᱡᱮᱞᱮᱠᱟ ᱚᱞ ᱟᱠᱟᱱᱟ, ᱡᱮ ᱠᱩᱲᱤ ᱫᱚ ᱵᱳᱡᱷᱟ ᱠᱟᱱᱟ ᱠᱚ, ᱮᱠᱫᱚᱢ ᱜᱮ ᱵᱟᱝ ᱠᱟᱱᱟ᱾ ᱟᱪᱪᱷᱟ, ᱟᱪᱪᱷᱟ᱾ ᱮᱵᱚᱝ ᱟᱵᱚᱣᱟᱜ ᱵᱷᱟᱜᱮ ᱫᱤᱠ ᱛᱚ ᱢᱮᱱᱟᱜ ᱜᱮᱭᱟ, ᱟᱵᱚ ᱥᱟᱱᱛᱟᱲᱟᱜ ᱯᱚᱱ ᱯᱨᱚᱛᱷᱟ ᱵᱟᱹᱱᱩᱜ ᱛᱟᱵᱚᱱᱟ, ᱛᱟᱦᱞᱮ ᱪᱤᱠᱟᱹᱛᱮᱢ ᱞᱟᱹᱭᱟ ᱡᱮ ᱥᱟᱱᱛᱟᱲ ᱫᱚ ᱟᱵᱚ ᱡᱮ, ᱦᱮᱸ? ᱟᱢ ᱡᱮᱦᱮᱛᱩ ᱢᱤᱫᱴᱮᱱ ᱢᱟᱱᱮ ᱛᱤᱨᱞᱟᱹ ᱞᱮᱠᱷᱚᱠ ᱠᱟᱱ ᱛᱟᱵᱚᱱᱟ, ᱚᱱᱟ ᱦᱤᱥᱟᱹᱵ ᱛᱮ ᱤᱧᱤᱧ ᱢᱚᱱᱮᱭᱟ ᱡᱮ ᱛᱤᱨᱞᱟᱹ ᱦᱤᱥᱟᱹᱵ ᱛᱮ ᱟᱵᱚ ᱛᱤᱨᱞᱟᱹ ᱨᱮᱱ ᱡᱟᱦᱟᱸ ᱢᱤᱫᱴᱮᱱ ᱫᱟᱭᱤᱛᱛᱚ, ᱟᱵᱚ ᱚᱱᱟ ᱦᱤᱥᱟᱹᱵ ᱛᱮ ᱛᱤᱨᱞᱟᱹ ᱫᱟᱭᱤᱛᱛᱚ ᱫᱚ ᱟᱹᱵᱤᱱ ᱟᱹᱰᱤ ᱵᱟᱹᱲᱛᱤ ᱟᱵᱮᱱ ᱪᱮᱛᱟᱱ ᱨᱮ ᱯᱟᱲᱟᱣᱚᱜᱼᱟ, ᱡᱟᱦᱟᱸ ᱫᱚ ᱟᱵᱚ ᱢᱟᱱᱮ ᱥᱚᱢᱟᱡᱽ ᱨᱮᱱ ᱛᱤᱨᱞᱟᱹ ᱠᱚ ᱡᱟᱛᱮ ᱵᱷᱟᱜᱮ, ᱢᱟᱱᱮ, ᱚᱨ ᱨᱟᱠᱟᱵ ᱥᱮ ᱟᱵᱚᱣᱟᱜ ᱥᱚᱢᱟᱡᱽ ᱨᱮᱱᱟᱜ ᱵᱷᱟᱜᱮ ᱡᱤᱱᱤᱥ ᱛᱤᱨᱞᱟᱹ ᱠᱚ ᱨᱟᱠᱟᱵ, ᱚᱱᱟ ᱪᱮᱛᱟᱱ ᱨᱮ ᱟᱵᱤᱱᱟᱜ ᱪᱮᱫ ᱞᱮᱠᱟ ᱪᱤᱱᱛᱟᱹ ᱵᱷᱟᱵᱽᱱᱟ? ᱛᱚ ᱤᱧ ᱫᱚ ᱠᱤᱱᱛᱩ ᱢᱟᱱᱮ ᱡᱟᱦᱟᱸ ᱥᱚᱝᱜᱚᱴᱷᱚᱱ ᱥᱟᱞᱟᱜ ᱫᱚ ᱠᱷᱩᱵ ᱡᱳᱜᱽ ᱫᱚ ᱵᱟᱹᱱᱩᱜ ᱤᱧᱟ, ᱠᱤᱱᱛᱩ ᱤᱧ ᱟᱯᱱᱟᱨ ᱛᱮᱜᱮ ᱤᱧ ᱫᱚ ᱡᱟᱦᱟᱸ ᱨᱮᱜᱮ ᱠᱟᱹᱢᱤᱧ ᱥᱮᱱᱚᱜ ᱜᱮᱭᱟ᱾ ᱰᱟᱹᱱ ᱡᱩᱫᱤ ᱡᱟᱦᱟᱸᱭ ᱠᱷᱚᱵᱚᱨᱤᱧ ᱧᱟᱢᱟ, ᱰᱟᱹᱱ ᱰᱟᱹᱯᱟᱹᱱ ᱠᱷᱟᱹᱛᱤᱨ ᱛᱮ ᱦᱚᱭᱛᱳ ᱡᱟᱦᱟᱸ ᱟᱛᱳ ᱨᱮᱠᱚ ᱞᱟᱜᱟᱭᱮᱫ ᱠᱚᱣᱟ ᱥᱮ ᱠᱚ ᱤᱭᱟᱹᱭᱮᱫ ᱠᱚᱣᱟ, ᱤᱧ ᱠᱷᱚᱵᱚᱨᱤᱧ ᱧᱟᱢ ᱞᱮᱠᱷᱟᱱ ᱜᱤᱧ ᱪᱟᱞᱟᱜᱼᱟ᱾ ᱥᱮ ᱟᱵᱚ ᱥᱟᱱᱛᱟᱲ ᱡᱟᱦᱟᱸ ᱨᱮ ᱟᱹᱰᱤ ᱠᱚᱥᱴᱚ ᱨᱮ ᱢᱮᱱᱟᱜ ᱠᱚᱣᱟ, ᱢᱟᱱᱮ ᱤᱧᱟᱹᱜ ᱜᱚᱲᱚ ᱥᱚᱯᱚᱦᱚᱫ ᱤᱫᱤ ᱠᱟᱛᱮ ᱜᱤᱧ ᱪᱟᱞᱟᱜ ᱠᱟᱱᱟ, ᱮᱠᱞᱟ ᱜᱤᱧ ᱠᱟᱹᱢᱤ ᱤᱫᱤᱭᱮᱫᱟ᱾ ᱟᱨ ᱱᱚᱜᱼᱚᱭ ᱡᱟᱦᱟᱸ ᱥᱟᱵᱟᱱᱟ ᱨᱟᱦᱢᱟᱱᱮ ᱚᱞ ᱟᱠᱟᱫᱟ, ᱱᱤᱭᱟᱹ ᱫᱚ ᱟᱹᱰᱤ ᱵᱟᱹᱲᱤᱡ ᱠᱟᱛᱷᱟ ᱠᱟᱱᱟ᱾ ᱟᱵᱚ ᱡᱟᱦᱟᱸᱧ ᱞᱟᱹᱭᱟ ᱡᱮ ᱯᱚᱱ ᱯᱨᱚᱛᱷᱟ ᱵᱟᱹᱱᱩᱜ ᱟᱱᱟ, ᱫᱚ ᱟᱹᱰᱤ ᱵᱷᱟᱜᱮ ᱫᱤᱠ ᱠᱟᱱᱟ ᱛᱚ, ᱡᱮ ᱯᱚᱱ ᱯᱨᱚᱛᱷᱟ ᱵᱟᱹᱱᱩᱜ ᱟᱱᱟ, ᱚᱱᱟ ᱢᱤᱫᱴᱮᱱ ᱵᱮᱯᱟᱨ ᱠᱟᱱᱟ᱾ ᱟᱨ ᱥᱮᱠᱮᱱᱰ ᱤᱧ ᱞᱟᱹᱭᱟ ᱡᱮ ᱱᱚᱜᱼᱚᱭ ᱡᱮ ᱤᱥᱥᱚᱨᱪᱚᱱᱫᱨᱚ ᱵᱤᱫᱽᱫᱟᱥᱟᱜᱚᱨ ᱟᱵᱚ ᱴᱷᱮᱱ ᱠᱷᱚᱱᱟᱜ ᱜᱮ ᱥᱮᱬᱟ ᱟᱠᱟᱫᱟ ᱠᱤᱱᱛᱩ ᱵᱤᱫᱷᱚᱵᱟ ᱵᱤᱵᱟᱦᱚ᱾ ᱦᱮᱸ, ᱥᱩᱛᱚᱨᱟᱝ ᱟᱵᱚ ᱥᱟᱱᱛᱟᱲ ᱡᱮ ᱛᱤᱱᱟᱹᱜ ᱪᱮᱛᱟᱱ ᱨᱮ ᱢᱮᱱᱟᱜ ᱵᱚᱱᱟ, ᱚᱱᱟ ᱫᱚ ᱢᱟᱱᱮ ᱵᱟᱲᱟᱭ ᱠᱟᱛᱮ ᱦᱚᱸ ᱡᱟᱹᱱᱤᱡ ᱤᱧᱟᱹᱜ ᱢᱚᱱᱮ ᱦᱩᱭᱩᱜᱼᱟ ᱤᱪᱪᱷᱟᱹ ᱠᱟᱛᱮ ᱠᱚ ᱞᱟᱛᱟᱨᱮᱫ ᱵᱚᱱᱟ, ᱞᱟᱛᱟᱨ ᱢᱮᱫ ᱛᱮᱠᱚ ᱧᱮᱞᱮᱫ ᱵᱚᱱᱟ᱾ ᱡᱚᱛᱚ ᱠᱚ ᱵᱟᱲᱟᱭᱟ, ᱠᱤᱱᱛᱩ ᱮᱱᱨᱮᱦᱚᱸ ᱠᱚ ᱞᱟᱛᱟᱨᱮᱫ ᱵᱚᱱᱟ᱾ ᱚᱱᱟᱜᱮ ᱟᱫᱚ ᱱᱚᱜᱼᱚᱭ ᱟᱵᱚᱨᱮᱱ, ᱢᱟᱱᱮ ᱵᱷᱟᱨᱚᱛ ᱡᱟᱠᱟᱛ ᱟᱵᱚ ᱯᱟᱹᱴᱷᱩᱣᱟᱹ ᱜᱟᱶᱛᱟ ᱨᱮᱱ ᱥᱚᱦᱮᱫ ᱠᱚ ᱥᱟᱶᱛᱮ ᱟᱵᱚᱨᱮᱱ ᱜᱟᱹᱞᱤᱢ ᱠᱚᱠᱚ ᱥᱮᱴᱮᱨ ᱞᱮᱱ ᱛᱟᱵᱚᱱᱟ᱾ ᱚᱱᱟ ᱵᱟᱠᱷᱨᱟ ᱛᱮ ᱱᱚᱜᱼᱚᱭ ᱟᱵᱚ ᱰᱮᱯᱩᱴᱮᱥᱚᱱ ᱠᱚ ᱮᱢ ᱠᱮᱫᱟ ᱚᱱᱟ ᱥᱴᱚᱞ ᱯᱞᱟᱥ ᱱᱚᱣᱟ ᱜᱤᱞᱰ ᱚᱯᱷᱤᱥ ᱨᱮ, ᱠᱳᱞᱠᱟᱛᱟ ᱵᱩᱠ ᱯᱷᱮᱭᱟᱨ ᱨᱮ ᱜᱤᱞᱰ ᱚᱯᱷᱤᱥ ᱨᱮ᱾ ᱟᱫᱚ ᱦᱟᱯᱮᱱ ᱫᱤᱱ ᱨᱮ ᱱᱤᱭᱟᱹ ᱵᱟᱠᱷᱨᱟ ᱛᱮ ᱟᱹᱵᱤᱱᱟᱜ ᱪᱮᱫ ᱞᱟᱹᱭ ᱛᱮᱱᱟᱜ? ᱵᱟᱝ, ᱡᱟᱦᱟᱸᱧ ᱟᱸᱡᱚᱢ ᱠᱮᱫᱟ ᱟᱨᱠᱤ, ᱵᱷᱟᱜᱮ ᱥᱴᱮᱯ ᱜᱮ ᱦᱟᱛᱟᱣ ᱦᱩᱭ ᱠᱟᱱᱟ᱾ ᱩᱱᱤ ᱛᱚ ᱞᱟᱹᱭ ᱠᱟᱫᱟ ᱡᱮ ᱟᱫᱚ ᱵᱟᱭ ᱟᱹᱠᱷᱨᱤᱧᱟ ᱢᱮᱱᱛᱮ, ᱡᱮ ᱠᱷᱳᱡᱽ ᱠᱷᱚᱵᱚᱨ ᱫᱚᱦᱚᱭ ᱵᱟᱝ, ᱟᱹᱠᱷᱨᱤᱧ ᱫᱚ ᱟᱹᱠᱷᱨᱤᱧ ᱜᱮ, ᱡᱮᱢᱚᱱ ᱵᱷᱟᱜᱮ ᱦᱩᱭ ᱦᱚᱪᱚᱱᱤᱡ, ᱡᱟᱦᱟᱸ ᱞᱮᱠᱟ ᱱᱚᱣᱟ ᱨᱮ ᱚᱞ ᱢᱮᱱᱟᱜᱼᱟ ᱚᱱᱠᱟ ᱫᱚ ᱵᱟᱝ ᱜᱮ᱾ ᱵᱟᱝ, ᱵᱟᱝ, ᱚᱵᱚᱥᱥᱳᱭ ᱵᱟᱝ᱾ ᱡᱟᱦᱟᱸᱭ ᱩᱱᱤ ᱞᱟᱹᱭ ᱦᱩᱭᱩᱜᱼᱟ ᱡᱮ ᱥᱚᱝᱥᱳᱫᱷᱚᱱ ᱠᱟᱛᱮ ᱟᱢ ᱠᱚᱨᱟᱣ ᱢᱮ᱾ ᱟᱨ ᱡᱚᱠᱷᱚᱱᱮᱢ ᱨᱤᱥᱟᱨᱪ ᱠᱮᱫᱟ, ᱪᱮᱫ ᱞᱮᱠᱟᱢ ᱨᱤᱥᱟᱨᱪ ᱠᱮᱫᱟ? ᱟᱢ ᱟᱛᱳ ᱚᱲᱟᱜ ᱨᱮ ᱪᱟᱞᱟᱣ ᱠᱟᱛᱮ ᱵᱟᱢ ᱧᱮᱞ ᱠᱟᱫᱟ? ᱟᱨ ᱡᱟᱦᱟᱸ ᱨᱤᱥᱟᱨᱪ ᱯᱮᱯᱟᱨ ᱠᱚ ᱧᱮᱞ ᱠᱮᱫ ᱛᱟᱭᱟ, ᱩᱱᱠᱩ ᱪᱮᱫ ᱞᱮᱠᱟ ᱠᱚ ᱧᱮᱞ ᱠᱮᱫᱟ? ᱦᱮᱸ, ᱦᱮᱸ, ᱢᱤᱫᱴᱮᱱ ᱮᱴᱟᱜ ᱟᱵᱚᱨᱮᱱ ᱮᱴᱟᱜ, ᱢᱟᱱᱮ ᱮᱴᱟᱜ ᱥᱟᱶᱛᱟ ᱨᱮ ᱢᱤᱫᱴᱮᱱ ᱵᱟᱹᱲᱤᱡ ᱤᱭᱟᱹ ᱨᱤᱥᱟᱨᱪ ᱯᱮᱯᱟᱨ ᱢᱟᱱᱮ ᱟᱢᱟᱜ ᱵᱳᱭ ᱟᱨᱦᱚᱸ ᱦᱚᱲ ᱠᱚ ᱯᱟᱲᱦᱟᱣ ᱟᱠᱚ, ᱵᱟᱲᱟᱭᱟᱠᱚ, ᱛᱟᱦᱞᱮ ᱟᱢ ᱱᱚᱝᱠᱟ ᱵᱷᱩᱞ ᱥᱟᱸᱫᱮᱥ ᱮᱢ ᱞᱮᱠᱷᱟᱱ ᱪᱤᱠᱟᱹᱛᱮ ᱦᱩᱭᱩᱜᱼᱟ? ᱵᱟᱹᱲᱤᱡ ᱢᱮᱥᱮᱡᱽ ᱪᱟᱞᱟᱜ ᱠᱟᱱᱟ, ᱡᱟᱦᱟᱸ ᱠᱷᱟᱹᱛᱤᱨ ᱛᱮ ᱟᱵᱚᱣᱟᱜ ᱱᱚᱣᱟ ᱥᱚᱢᱟᱡᱽ, ᱢᱟᱱᱮ ᱟᱵᱚ ᱩᱱᱟᱹᱜ ᱨᱤᱞᱟᱹᱢᱟᱞᱟ ᱥᱟᱱᱛᱟᱲ ᱥᱚᱢᱟᱡᱽ, ᱦᱮᱸ, ᱦᱮᱸ, ᱮᱠᱫᱚᱢ᱾ ᱚᱱᱟ ᱞᱟᱛᱟᱨ ᱞᱟᱹᱜᱤᱫᱚᱜ ᱠᱟᱱᱟ᱾ ᱴᱷᱤᱠ ᱜᱮᱭᱟ, ᱟᱭᱢᱟ ᱟᱭᱢᱟ ᱥᱟᱨᱦᱟᱣ ᱢᱟᱢ᱾ ᱡᱚᱦᱟᱨ ᱜᱮ᱾ ᱦᱮᱸ, ᱡᱚᱦᱟᱨ ᱜᱮ᱾ ᱳᱠᱮ᱾